ᱵᱟᱝᱢᱟ ᱵᱟᱰᱟᱭᱚᱜ ᱠᱟᱱᱟ ᱥᱮ ᱠᱚ ᱞᱟᱹᱭᱮᱫ ᱠᱟᱱᱟ, ᱵᱞᱚᱜᱟᱨ ᱵᱟᱹᱵᱩ ᱴᱩᱰᱩ ᱫᱚ ᱟᱹᱰᱤ ᱢᱟᱨᱟᱝ ᱠᱨᱤᱢᱤᱱᱟᱞ ᱠᱟᱱᱟᱭ᱾ ᱟᱨ ᱱᱚᱣᱟ ᱠᱨᱤᱢᱤᱱᱟᱞ ᱞᱮᱠᱟ ᱛᱮᱜᱮ ᱚᱠᱟ ᱫᱚ ᱯᱨᱚᱠᱟᱥᱜᱚᱲ ᱪᱮᱛᱟᱱ ᱨᱮᱦᱚᱸᱭ ᱯᱷᱟᱭᱨᱤᱝ ᱟᱠᱟᱫᱟ ᱟᱨ ᱥᱟᱶᱛᱮ 10 ᱞᱟᱠᱷ ᱴᱟᱠᱟ ᱦᱚᱸ ᱰᱤᱢᱟᱱᱰ ᱮ ᱫᱚᱦᱚ ᱟᱠᱟᱫᱟ᱾ ᱟᱨ ᱚᱱᱟ ᱞᱮᱠᱟᱛᱮ ᱱᱩᱭ ᱯᱨᱚᱠᱟᱥᱜᱚᱲ ᱫᱚ ᱱᱚᱜᱚᱨ ᱛᱷᱟᱱᱟ ᱨᱮ ᱥᱮᱱ ᱠᱟᱛᱮ ᱚᱠᱟ ᱫᱚ ᱵᱞᱚᱜᱟᱨ ᱵᱟᱹᱵᱩ ᱴᱩᱰᱩ ᱵᱟᱠᱷᱨᱟ ᱛᱮ FIR ᱮ ᱫᱟᱨᱡᱽ ᱟᱠᱟᱫᱟ᱾ ᱥᱩᱨ ᱥᱟᱺᱜᱤᱧ ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ ᱢᱟᱱᱚᱛ ᱥᱮᱞᱮᱫ ᱤᱧ ᱟᱛᱟᱝ ᱫᱟᱨᱟᱢᱮᱫ ᱯᱮᱭᱟ ᱟᱨ ᱥᱟᱶᱛᱮ ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱱᱟᱜ ᱦᱚᱸ ᱢᱟᱱᱚᱛ ᱡᱚᱦᱟᱨ ᱦᱚᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱯᱮᱲᱟ ᱠᱚ, ᱪᱟᱞᱟᱣᱮᱱ 12 ᱢᱟᱨᱪ ᱦᱤᱞᱳᱜ ᱯᱟᱹᱠᱩᱲ ᱱᱚᱜᱚᱨ ᱛᱷᱟᱱᱟ ᱪᱷᱮᱛᱨᱚ ᱨᱮᱱ ᱯᱩᱞᱤᱥ ᱯᱨᱚᱥᱟᱥᱚᱱ ᱫᱚ 12 ᱵᱟᱡᱮ ᱧᱤᱫᱟᱹ ᱚᱠᱛᱮ, ᱢᱮᱛᱟᱜ ᱢᱮ ᱛᱟᱞᱟ ᱧᱤᱫᱟᱹ, ᱵᱞᱚᱜᱟᱨ ᱵᱟᱹᱵᱩ ᱴᱩᱰᱩ ᱛᱟᱠᱚ ᱚᱲᱟᱜ ᱠᱚ ᱦᱮᱡ ᱮᱱᱟ ᱟᱨ ᱵᱞᱚᱜᱟᱨ ᱵᱟᱹᱵᱩ ᱴᱩᱰᱩ ᱡᱟᱹᱯᱤᱫ ᱧᱤᱫᱟᱹ ᱨᱮ ᱠᱚ ᱥᱟᱵ ᱠᱮᱫᱮᱭᱟ ᱟᱨ ᱱᱚᱜᱚᱨ ᱛᱷᱟᱱᱟ ᱛᱮᱠᱚ ᱤᱫᱤ ᱠᱮᱫᱮᱭᱟ᱾ ᱟᱨ ᱱᱚᱣᱟ ᱠᱷᱚᱵᱚᱨ ᱫᱚ ᱥᱮ ᱱᱚᱣᱟ ᱥᱚᱢᱟᱪᱟᱨ ᱫᱚ ᱱᱤᱛᱚᱜ ᱱᱚᱣᱟ ᱥᱳᱥᱟᱞ ᱢᱤᱰᱤᱭᱟ ᱪᱮᱛᱟᱱ ᱨᱮ ᱟᱹᱰᱤ ᱟᱸᱴ ᱯᱷᱟᱭᱞᱟᱣ ᱟᱠᱟᱱᱟ᱾ ᱟᱨ ᱱᱚᱣᱟ ᱵᱷᱤᱰᱤᱭᱳ, ᱵᱞᱚᱜᱟᱨ ᱵᱟᱹᱵᱩ ᱴᱩᱰᱩᱣᱟᱜ ᱱᱚᱣᱟ ᱵᱷᱤᱰᱤᱭᱳ ᱟᱹᱰᱤ ᱟᱸᱴ ᱵᱷᱟᱭᱨᱟᱞᱚᱜ ᱠᱟᱱᱟ, ᱟᱹᱰᱤ ᱟᱸᱴ ᱵᱷᱟᱭᱨᱟᱞᱚᱜ ᱠᱟᱱ ᱵᱚᱱ ᱧᱮᱞ ᱧᱟᱢᱮᱫ ᱠᱟᱱᱟ᱾ ᱛᱚᱵᱮ ᱫᱮᱞᱟ ᱵᱚᱱ ᱫᱤᱥᱚᱢ ᱯᱮᱲᱟ ᱠᱚ, ᱱᱚᱣᱟ ᱵᱞᱚᱜᱟᱨ ᱵᱟᱹᱵᱩ ᱴᱩᱰᱩᱣᱟᱜ ᱱᱚᱣᱟ ᱢᱟᱢᱞᱟ ᱪᱮᱫ ᱠᱟᱱᱟ, ᱱᱚᱣᱟ ᱵᱟᱰᱟᱭ ᱞᱟᱹᱜᱤᱫ ᱛᱮ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱡᱮᱢᱚᱱ ᱚᱠᱟ ᱫᱚ ᱵᱞᱚᱜᱟᱨ ᱵᱟᱹᱵᱩ ᱴᱩᱰᱩᱣᱟᱜ ᱱᱚᱣᱟ ᱢᱟᱢᱞᱟ ᱪᱮᱫ ᱠᱟᱱᱟ, ᱱᱚᱣᱟ ᱵᱚᱱ ᱵᱟᱰᱟᱭ ᱧᱟᱢᱟ᱾ ᱛᱚᱵᱮ ᱠᱷᱟᱱ ᱫᱤᱥᱚᱢ ᱯᱮᱲᱟ ᱠᱚ, ᱵᱟᱝᱢᱟ ᱵᱟᱰᱟᱭᱚᱜ ᱠᱟᱱᱟ ᱥᱮ ᱠᱚ ᱞᱟᱹᱭᱮᱫ ᱠᱟᱱᱟ, ᱵᱞᱚᱜᱟᱨ ᱵᱟᱹᱵᱩ ᱴᱩᱰᱩ ᱫᱚ ᱟᱹᱰᱤ ᱢᱟᱨᱟᱝ ᱠᱨᱤᱢᱤᱱᱟᱞ ᱠᱟᱱᱟᱭ᱾ ᱟᱨ ᱱᱚᱣᱟ ᱠᱨᱤᱢᱤᱱᱟᱞ ᱞᱮᱠᱟ ᱛᱮᱜᱮ ᱚᱠᱟ ᱫᱚ ᱯᱨᱚᱠᱟᱥᱜᱚᱲ ᱪᱮᱛᱟᱱ ᱨᱮᱦᱚᱸᱭ ᱯᱷᱟᱭᱨᱤᱝ ᱟᱠᱟᱫᱟ ᱟᱨ ᱥᱟᱶᱛᱮ 10 ᱞᱟᱠᱷ ᱴᱟᱠᱟ ᱦᱚᱸ ᱰᱤᱢᱟᱱᱰ ᱮ ᱫᱚᱦᱚ ᱟᱠᱟᱫᱟ᱾ ᱟᱨ ᱚᱱᱟ ᱞᱮᱠᱟᱛᱮ ᱱᱩᱭ ᱯᱨᱚᱠᱟᱥᱜᱚᱲ ᱫᱚ ᱱᱚᱜᱚᱨ ᱛᱷᱟᱱᱟ ᱨᱮ ᱥᱮᱱ ᱠᱟᱛᱮ ᱚᱠᱟ ᱫᱚ ᱵᱞᱚᱜᱟᱨ ᱵᱟᱹᱵᱩ ᱴᱩᱰᱩ ᱵᱟᱠᱷᱨᱟ ᱛᱮ FIR ᱮ ᱫᱟᱨᱡᱽ ᱟᱠᱟᱫᱟ᱾ ᱟᱨ ᱥᱟᱶᱛᱮ ᱢᱟᱹᱡᱷᱤ ᱦᱟᱲᱟᱢ, ᱚᱠᱚᱭ ᱫᱚ ᱡᱟᱢᱠᱟᱞᱱᱟᱹᱞᱤ ᱟᱛᱳ ᱨᱮᱱ ᱚᱠᱟ ᱢᱟᱹᱡᱷᱤ ᱦᱟᱲᱟᱢ ᱠᱟᱱᱟᱭ ᱴᱷᱟᱹᱠᱩᱨ ᱢᱩᱨᱢᱩ, ᱱᱩᱭ ᱦᱚᱸ ᱵᱞᱚᱜᱟᱨ ᱵᱟᱹᱵᱩ ᱧᱩᱛᱩᱢ ᱛᱮ ᱱᱩᱭ ᱦᱚᱸ FIR ᱮ ᱫᱟᱨᱡᱽ ᱪᱩᱠᱟᱹᱣ ᱠᱟᱫᱟ᱾ ᱚᱠᱟ ᱫᱚ ᱡᱟᱹᱢᱤᱱ ᱨᱮᱭᱟᱜ ᱢᱟᱢᱞᱟ ᱛᱟᱦᱮᱸ ᱠᱟᱱ, ᱚᱠᱟ ᱫᱚ ᱡᱟᱢᱠᱟᱞᱱᱟᱹᱞᱤ ᱟᱛᱳ ᱨᱮ ᱚᱠᱟ ᱡᱟᱹᱢᱤᱱ ᱨᱮᱭᱟᱜ ᱢᱟᱢᱞᱟ ᱛᱟᱦᱮᱸ ᱠᱟᱱ, ᱚᱠᱟ ᱠᱚ ᱞᱟᱹᱲᱦᱟᱹᱭ ᱠᱟᱱ ᱛᱟᱦᱮᱸᱫ, ᱚᱱᱟ ᱵᱟᱠᱷᱨᱟ ᱛᱮ ᱜᱚᱜᱚ ᱦᱚᱲ ᱠᱤᱱ ᱛᱟᱦᱮᱸ ᱠᱟᱱ, ᱚᱠᱟ ᱩᱱᱠᱤᱱ ᱠᱤᱱ ᱥᱟᱨᱡᱚᱢ ᱰᱷᱟᱹᱨᱣᱟᱹᱜ ᱞᱮ, ᱚᱠᱟ ᱫᱚ ᱟᱹᱠᱤᱱᱟᱜ ᱦᱚᱠ ᱚᱫᱷᱤᱠᱟᱨ ᱞᱟᱹᱜᱤᱫ ᱚᱠᱟ ᱜᱟᱞᱢᱟᱨᱟᱣ ᱠᱤᱱ ᱫᱚᱦᱚ ᱞᱮᱫ, ᱚᱱᱟ ᱥᱟᱨᱡᱚᱢ ᱰᱷᱟᱹᱨᱣᱟᱹᱜ ᱞᱮᱫ ᱠᱤᱱ, ᱚᱱᱟᱜᱮ ᱵᱞᱚᱜᱟᱨ ᱵᱟᱹᱵᱩ ᱴᱩᱰᱩ ᱫᱚ ᱵᱷᱤᱰᱤᱭᱳᱭ ᱵᱮᱱᱟᱣ ᱞᱮᱫᱟ ᱟᱨ ᱚᱱᱟ ᱵᱷᱤᱰᱤᱭᱳᱭ ᱵᱷᱟᱭᱨᱟᱞ ᱞᱮᱫᱟ᱾ ᱟᱨ ᱚᱱᱟ ᱠᱷᱟᱹᱛᱤᱨ ᱛᱮ ᱚᱠᱟ ᱫᱚ ᱡᱟᱢᱠᱟᱞᱱᱟᱹᱞᱤ ᱨᱮᱱ ᱢᱟᱹᱡᱷᱤ ᱵᱟᱵᱟ, ᱚᱠᱟ ᱫᱚ ᱴᱷᱟᱹᱠᱩᱨ ᱢᱩᱨᱢᱩ, ᱱᱩᱭ ᱠᱚ ᱚᱱᱟ ᱵᱟᱹᱭᱥᱤ ᱨᱮ, ᱚᱱᱟ ᱵᱤᱪᱟᱹᱨ ᱨᱮ ᱩᱱᱤ ᱫᱤᱥᱚᱢ ᱦᱚᱲ ᱛᱮᱠᱚ ᱵᱟᱝᱢᱟ ᱠᱚ ᱫᱟᱞ ᱞᱮᱫᱮᱭᱟ᱾ ᱟᱨ ᱚᱱᱟ ᱠᱷᱟᱹᱛᱤᱨ ᱛᱮ ᱩᱱᱤ ᱫᱚ, ᱩᱱᱤ ᱵᱞᱚᱜᱟᱨ ᱵᱟᱹᱵᱩ ᱜᱮ FIR ᱮ ᱫᱟᱨᱡᱽ ᱟᱠᱟᱣᱟᱫᱮᱭᱟ᱾ ᱛᱚᱵᱮ ᱠᱷᱟᱱ ᱱᱚᱣᱟ ᱢᱟᱢᱞᱟ ᱞᱟᱦᱟ ᱥᱮᱫ ᱜᱟᱞᱢᱟᱨᱟᱣ ᱠᱷᱚᱱ ᱢᱟᱲᱟᱝ ᱨᱮ ᱱᱚᱣᱟ ᱢᱟᱢᱞᱟ ᱨᱮᱭᱟᱜ ᱛᱷᱚᱲᱟ ᱵᱷᱤᱰᱤᱭᱳ ᱠᱞᱤᱯ ᱵᱚᱱ ᱧᱮᱞ ᱞᱮᱜᱮ, ᱟᱨ ᱛᱚᱵᱮ ᱠᱷᱟᱱ ᱤᱱᱟᱹ ᱵᱟᱫ ᱟᱨᱦᱚᱸ ᱞᱟᱦᱟ ᱥᱮᱫ ᱟᱨᱦᱚᱸ ᱵᱚᱱ ᱠᱟᱛᱷᱟᱭᱟ᱾ ᱵᱞᱚᱜᱟᱨ ᱵᱟᱹᱵᱩ ᱴᱩᱰᱩ, ᱡᱟᱦᱟᱸ ᱫᱚ ᱵᱟᱹᱵᱩᱫᱷᱚᱱ ᱴᱩᱰᱩ ᱧᱩᱛᱩᱢ ᱠᱟᱱ ᱛᱟᱭᱟ, ᱟᱨ ᱩᱱᱤ ᱡᱟᱦᱟᱸ ᱪᱟᱞᱟᱣᱮᱱ 12 ᱢᱟᱨᱪ ᱦᱤᱞᱳᱜ ᱡᱟᱦᱟᱸ ᱫᱚ ᱱᱚᱰᱮ ᱯᱟᱹᱠᱩᱲ ᱱᱚᱜᱚᱨ ᱛᱷᱟᱱᱟ ᱠᱚ ᱤᱫᱤ ᱞᱮᱫᱮᱭᱟ, ᱟᱨ ᱱᱤᱛ ᱩᱱᱤ ᱡᱮᱞ ᱨᱮ ᱢᱮᱱᱟᱭᱟ᱾ ᱡᱟᱦᱟᱸ ᱫᱚ ᱩᱱᱤ ᱱᱤᱛ ᱵᱟᱲᱟᱭ ᱜᱮᱭᱟᱵᱚ, ᱩᱱᱤ ᱡᱟᱦᱟᱸ ᱥᱳᱥᱟᱞ ᱢᱤᱰᱤᱭᱟ ᱨᱮ ᱥᱮ ᱟᱵᱚ ᱱᱚᱣᱟ ᱥᱚᱢᱟᱡᱽ ᱵᱟᱨᱮᱛᱮ ᱵᱷᱤᱰᱤᱭᱳᱭ ᱟᱯᱞᱳᱰᱮᱫ ᱠᱟᱱ ᱟᱨᱮ ᱩᱫᱩᱜ ᱮᱫ ᱠᱟᱱ, ᱡᱟᱦᱟᱸ ᱫᱚ ᱢᱤᱫᱴᱮᱡ ᱠᱮᱥ ᱯᱟᱲᱟᱣ ᱠᱟᱱᱟ, ᱡᱟᱦᱟᱸ ᱫᱚ ᱯᱨᱚᱠᱟᱥ ᱜᱚᱲ ᱦᱚᱛᱮ ᱛᱮ, ᱡᱟᱦᱟᱸ ᱫᱚ ᱩᱱᱤ ᱩᱯᱚᱨ ᱨᱮ ᱯᱷᱟᱭᱨᱤᱝ ᱦᱩᱭ ᱠᱟᱱᱟ ᱟᱨ ᱩᱱᱤ 10 ᱞᱟᱠᱷ ᱵᱟᱹᱵᱩᱫᱷᱚᱱ ᱢᱩᱨᱢᱩ ᱡᱟᱦᱟᱸ ᱩᱱᱤ ᱰᱤᱢᱟᱱᱰ ᱫᱟᱭ, ᱚᱱᱟ ᱤᱭᱟᱹᱛᱮ ᱩᱱᱤ ᱱᱤᱛ ᱩᱱᱤ ᱩᱯᱚᱨ ᱨᱮ FIR ᱦᱩᱭᱱᱟ ᱟᱨ ᱱᱤᱛ ᱩᱱᱤ ᱡᱮᱞ ᱨᱮ ᱢᱮᱱᱟᱭᱟ᱾ ᱱᱚᱰᱮ ᱩᱱᱤ ᱨᱮᱱ ᱜᱟᱨᱡᱮᱱ ᱢᱮᱱᱟᱜ ᱠᱤᱱᱟ, ᱜᱚᱜᱚ ᱵᱟᱵᱟ ᱢᱮᱱᱟᱜ ᱠᱤᱱᱟ᱾ ᱟᱹᱠᱷᱤᱨ ᱱᱚᱣᱟ ᱨᱮᱱᱟᱜ ᱪᱮᱫ ᱜᱷᱚᱴᱱᱟ ᱠᱟᱱᱟ, ᱚᱱᱟ ᱯᱩᱨᱟᱹ ᱵᱩᱡᱷᱟᱹᱣ ᱨᱮᱱᱟᱜ ᱵᱚ ᱠᱩᱨᱩᱢᱩᱴᱩᱭᱟ᱾ ᱵᱟᱵᱟ, ᱡᱚᱦᱟᱨ᱾ ᱡᱚᱦᱟᱨ ᱜᱮ, ᱡᱚᱛᱚ ᱠᱚᱜᱮ ᱡᱚᱦᱟᱨ ᱜᱮ᱾ ᱵᱟᱵᱟ, ᱵᱟᱹᱵᱩᱫᱷᱚᱱ ᱴᱩᱰᱩ, ᱡᱟᱦᱟᱸ ᱟᱢᱨᱮᱱ ᱠᱚᱲᱟ, ᱩᱱᱤ ᱨᱮ ᱟᱨᱳᱯ ᱞᱟᱜᱟᱣ ᱠᱟᱱᱟ ᱵᱚᱞᱮ ᱩᱱᱤ ᱯᱷᱟᱭᱨᱤᱝ, ᱯᱨᱚᱠᱟᱥ ᱜᱚᱲ ᱩᱯᱚᱨ ᱨᱮ ᱯᱷᱟᱭᱨᱤᱝ ᱞᱮᱫᱟᱭ ᱟᱨ ᱥᱟᱶᱛᱮ 10 ᱞᱟᱠᱷ ᱨᱮᱱᱟᱜ ᱦᱚᱸ ᱰᱤᱢᱟᱱᱰ ᱫᱟᱭ, ᱢᱟᱱᱮ ᱩᱱᱤ ᱨᱟᱝᱫᱟᱨᱤᱭ ᱫᱟᱭ᱾ ᱟᱢᱨᱮᱱ ᱠᱚᱲᱟ ᱱᱚᱝᱠᱟ ᱜᱚᱞᱤ ᱥᱮ ᱱᱚᱝᱠᱟ ᱨᱟᱝᱫᱟᱨᱤ, ᱱᱚᱣᱟ ᱠᱚᱨᱮ ᱪᱮᱫ ᱛᱟᱦᱮᱱ ᱠᱟᱱ ᱛᱟᱦᱮᱱᱟᱭ? ᱱᱚᱣᱟ ᱠᱚᱫᱚ ᱥᱟᱨᱟᱥᱟᱨ ᱜᱟᱞᱟᱛ ᱜᱮᱭᱟ᱾ ᱪᱮᱫᱟᱜ ᱛᱮ ᱤᱧ ᱟᱢᱫᱟᱭᱫᱟ? ᱟᱢᱫᱟᱭ ᱫᱚ ᱪᱮᱫ, ᱦᱟᱹᱠᱤᱠᱟᱛ ᱠᱟᱛᱷᱟ ᱠᱟᱱᱟ᱾ ᱤᱧᱟᱹᱜ ᱥᱚᱢᱟᱡᱽ ᱨᱮᱫᱚ ᱠᱟᱹᱴᱤᱡ ᱠᱷᱚᱡ ᱜᱤᱫᱽᱨᱟᱹᱧ ᱞᱟᱹᱴᱩ ᱠᱮᱫ ᱠᱚᱣᱟ, ᱢᱤᱫᱴᱮᱡ ᱜᱤᱫᱽᱨᱟᱹ ᱦᱚᱸ ᱵᱟᱹᱲᱤᱡ ᱫᱚ ᱰᱟᱦᱟᱨ ᱫᱚ ᱟᱹᱣᱨᱤ ᱠᱚ ᱥᱟᱵ ᱛᱤᱧᱟᱹ᱾ ᱡᱚᱛᱚ ᱜᱮ ᱢᱚᱡᱽ ᱜᱮᱛᱤᱧᱟ ᱠᱚ᱾ ᱟᱨ ᱡᱟᱦᱟᱱᱟᱜ ᱜᱮᱠᱚ ᱠᱟᱹᱢᱤ ᱠᱟᱱᱟ, ᱢᱚᱡᱽ ᱞᱟᱹᱜᱤᱫ ᱠᱚ ᱠᱟᱹᱢᱤ ᱠᱟᱱᱟ᱾ ᱱᱚᱣᱟ ᱚᱠᱟ ᱠᱚ ᱱᱩᱭ ᱠᱚ ᱠᱮᱥ ᱠᱚ ᱵᱷᱚᱨᱟᱣ ᱠᱟᱫᱮᱭᱟ, ᱚᱠᱟ ᱫᱚᱠᱚ FIR ᱠᱟᱫᱟ, ᱢᱤᱫᱴᱮᱡ ᱠᱨᱤᱢᱤᱱᱟᱞ ᱞᱮᱠᱟ, ᱡᱮᱭᱥᱮ ᱠᱚ ᱯᱷᱟᱭᱨᱤᱝ ᱞᱟᱹᱜᱤᱫ ᱥᱮ ᱢᱤᱫᱴᱮᱡ ᱨᱟᱝᱫᱟᱨᱤ ᱞᱮᱠᱟ ᱠᱚ ᱢᱤᱫᱴᱮᱡ ᱤᱭᱟᱹ ᱠᱚ ᱵᱮᱱᱟᱣ ᱠᱟᱫᱟ, ᱥᱟᱰᱭᱟᱱᱛᱟᱨ ᱠᱚ ᱵᱮᱱᱟᱣ ᱠᱮᱫᱟ, ᱢᱮᱱᱠᱷᱟᱱ ᱱᱚᱣᱟ ᱫᱚ ᱥᱟᱨᱟᱥᱟᱨ ᱜᱟᱞᱟᱛ ᱜᱮᱭᱟ᱾ ᱟᱪᱪᱷᱟ, ᱟᱨ ᱢᱤᱫᱴᱮᱡ ᱡᱟᱦᱟᱸ ᱫᱚ ᱜᱨᱟᱢ ᱯᱨᱚᱫᱷᱟᱱ ᱠᱟᱱᱟᱭ ᱦᱟᱸᱜ, ᱴᱷᱟᱠᱩᱨ ᱢᱩᱨᱢᱩ, ᱩᱱᱤ ᱦᱚᱛᱮ ᱛᱮᱦᱚᱸ FIR ᱦᱩᱭ ᱠᱟᱱᱟ᱾ ᱩᱱᱤ ᱦᱚᱸ ᱵᱚᱞᱮ ᱦᱚᱲᱮ, ᱵᱟᱵᱩᱫᱷᱚᱱ ᱴᱩᱰᱩ ᱡᱟᱦᱟᱸ ᱟᱢᱨᱮᱱ ᱠᱚᱲᱟ, ᱩᱱᱤ ᱦᱚᱲᱮ ᱵᱷᱟᱲᱠᱟᱣᱮᱫ ᱠᱚᱣᱟᱭ, ᱟᱨ ᱚᱱᱟ ᱤᱭᱟᱹᱛᱮ ᱵᱚᱞᱮ ᱩᱱᱤ ᱱᱤᱛ ᱡᱟᱦᱟᱸ ᱡᱟᱢᱤᱱ ᱵᱤᱵᱟᱫ ᱨᱮᱱᱟᱜ ᱛᱟᱦᱮᱸ ᱞᱮᱱᱟ ᱟᱨ ᱪᱳᱨᱤ ᱨᱮᱱᱟᱜ ᱡᱟᱢᱠᱟᱱᱟᱞᱤ ᱟᱛᱳ ᱨᱮ, ᱛᱚ ᱚᱸᱰᱮ ᱫᱩᱯᱲᱩᱵ ᱛᱟᱦᱮᱸ ᱞᱮᱱ ᱛᱟᱠᱚ, ᱚᱱᱟ ᱫᱩᱯᱲᱩᱵ ᱨᱮᱠᱚ ᱩᱱᱤ ᱢᱟᱺᱡᱷᱤ ᱦᱟᱲᱟᱢ ᱦᱚᱸᱠᱚ ᱫᱟᱞ ᱠᱮᱫᱮᱭᱟ, ᱚᱱᱟ ᱤᱭᱟᱹᱛᱮ FIR ᱠᱮᱫᱟ ᱵᱚᱞᱮ ᱱᱩᱭ ᱱᱚᱣᱟ ᱜᱟᱞᱟᱛ ᱢᱮᱥᱮᱡᱽ ᱮ ᱯᱷᱮᱞᱟᱣ ᱫᱟᱭ᱾ ᱚᱱᱟ ᱤᱭᱟᱹᱛᱮ ᱟᱢ ᱪᱮᱫ ᱞᱮᱠᱟᱢ ᱧᱮᱞ ᱮᱫᱟ? ᱱᱩᱭ ᱡᱟᱦᱟᱸ ᱠᱚ ᱵᱷᱤᱰᱤᱭᱳᱭ ᱵᱮᱱᱟᱣᱮᱫ ᱠᱟᱱ ᱥᱮ ᱡᱟᱦᱟᱸ ᱵᱷᱤᱰᱤᱭᱳ ᱨᱮ ᱩᱫᱩᱜ ᱮᱫ ᱠᱟᱱ, ᱱᱚᱣᱟ ᱠᱚ ᱵᱟᱹᱲᱤᱡᱟᱜ ᱡᱤᱱᱤᱥ ᱮ ᱩᱫᱩᱜ ᱮᱫᱟ, ᱟᱢ ᱪᱮᱫ ᱞᱮᱠᱟᱢ ᱧᱮᱞ ᱮᱫᱟ? ᱱᱚᱣᱟ ᱠᱚᱫᱚ ᱚᱠᱟ ᱩᱱᱤ ᱡᱟᱢᱠᱟᱱᱟᱞᱤ ᱨᱮ ᱢᱟᱺᱡᱷᱤ ᱦᱟᱲᱟᱢᱮ ᱯᱟᱥᱱᱟᱣ ᱠᱟᱫᱟ, ᱱᱚᱣᱟ ᱫᱚ ᱜᱟᱹᱞᱛᱤ ᱛᱮ ᱯᱟᱥᱱᱟᱣ ᱠᱟᱫᱟ, ᱢᱮᱱᱠᱷᱟᱱ ᱱᱚᱣᱟ ᱫᱚ ᱥᱚᱢᱟᱡᱽ ᱨᱮᱱ ᱦᱚᱲ ᱜᱮ ᱵᱟᱹᱲᱤᱡ ᱦᱚᱲ ᱵᱚᱱ ᱛᱟᱦᱮᱱᱚᱜ ᱠᱟᱱᱟ᱾ ᱱᱩᱭ ᱫᱚ ᱥᱚᱢᱟᱡᱽ ᱨᱮᱱ ᱦᱚᱲᱮ ᱡᱟᱜᱽᱨᱩᱠ ᱠᱮᱫ ᱠᱚᱣᱟ, ᱵᱚᱞᱮ ᱱᱚᱣᱟ ᱡᱟᱭᱜᱟ ᱨᱮ, ᱯᱷᱟᱞᱱᱟ ᱡᱟᱭᱜᱟ ᱨᱮ ᱱᱚᱝᱠᱟᱱᱟᱜ ᱜᱷᱚᱴᱚᱱᱟ ᱜᱷᱟᱴᱟᱜ ᱠᱟᱱᱟ, ᱫᱮᱞᱟ ᱵᱚᱱ ᱧᱮᱞ ᱟᱹᱜᱩᱭᱟ ᱥᱮ ᱫᱮᱞᱟ ᱵᱚᱱ ᱡᱚᱛᱚ ᱦᱚᱲ ᱵᱚᱱ ᱟᱸᱡᱚᱢᱟ ᱪᱮᱫ ᱞᱮᱠᱟ ᱛᱮᱵᱚᱱ ᱡᱩᱛᱨᱟᱹᱭᱟ᱾ ᱢᱮᱱᱠᱷᱟᱱ ᱱᱩᱭ ᱫᱚ ᱢᱟᱺᱡᱷᱤ ᱦᱟᱲᱟᱢ ᱜᱮ ᱟᱡ ᱜᱮ ᱜᱟᱹᱞᱛᱤ ᱜᱮᱭᱟ, ᱟᱡ ᱜᱮ ᱥᱚᱢᱟᱡᱽ ᱞᱟᱹᱜᱤᱫ ᱛᱮ ᱵᱟᱭ ᱠᱟᱹᱢᱤ ᱠᱟᱱᱟ᱾ ᱚᱱᱟ ᱤᱭᱟᱹ ᱛᱮᱜᱮ ᱵᱟᱭ ᱠᱩᱥᱤᱭᱟᱜ ᱛᱮ ᱱᱩᱭ ᱫᱚ ᱚᱠᱚᱭ ᱵᱷᱟᱹᱞᱟᱹᱭ ᱦᱚᱲᱮ ᱠᱟᱹᱢᱤ ᱠᱟᱱᱟ, ᱵᱷᱟᱹᱞᱟᱹᱭ ᱞᱟᱹᱜᱤᱫ ᱛᱮ, ᱟᱛᱳ ᱨᱮᱱ, ᱥᱚᱢᱟᱡᱽ ᱨᱮᱱ ᱞᱟᱹᱜᱤᱫ ᱛᱮ, ᱡᱚᱛᱚ ᱜᱷᱟᱨᱚᱸᱡᱽ ᱨᱮᱱ ᱞᱟᱹᱜᱤᱫ ᱛᱮ ᱵᱷᱟᱹᱞᱟᱹᱭᱟᱜ ᱦᱩᱫᱤᱥ ᱠᱟᱫᱟ, ᱩᱱᱤ ᱦᱚᱲ ᱫᱚ ᱵᱟᱹᱲᱤᱡ ᱦᱚᱲᱮ ᱢᱮᱛᱟᱣᱟᱭ ᱠᱟᱱᱟ᱾ ᱠᱷᱩᱫ ᱜᱮ ᱟᱡ ᱜᱮ ᱵᱟᱹᱲᱤᱡ ᱜᱮᱭᱟ᱾ ᱛᱚᱵᱮ ᱪᱮᱫ ᱞᱮᱠᱟ ᱥᱟᱨᱟᱥᱟᱨ ᱱᱩᱭ ᱠᱚ ᱯᱷᱟᱥᱟᱣ ᱠᱟᱫᱮᱭᱟ? ᱯᱩᱨᱟᱹ ᱠᱚ ᱯᱷᱟᱥᱟᱣ ᱠᱟᱫᱮᱭᱟ᱾ ᱪᱮᱫᱟᱜ ᱵᱟᱠᱚ ᱯᱷᱟᱥᱟᱣᱮᱭᱟ? ᱯᱷᱟᱥᱟᱣ ᱠᱮᱫᱮᱭᱟ ᱠᱚ, ᱨᱟᱡᱽᱱᱤᱛᱤᱠ ᱫᱷᱟᱨᱟ ᱛᱮᱠᱚ ᱯᱷᱟᱥᱟᱣ ᱠᱮᱫᱮᱭᱟ᱾ ᱵᱩᱡᱷᱟᱹᱣ ᱢᱮ, ᱚᱠᱚᱭ ᱵᱤᱠᱟᱥ ᱜᱚᱲ ᱠᱟᱱᱟᱭ, ᱩᱱᱤ ᱥᱚᱸᱜᱮ ᱜᱷᱚᱴᱚᱱᱟ ᱛᱤᱥ ᱨᱮ ᱜᱷᱚᱴᱚᱱᱟ ᱠᱟᱱᱟ ᱥᱮ ᱵᱟᱝ ᱜᱷᱚᱴᱚᱱᱟ? ᱦᱮᱸ? ᱯᱨᱚᱠᱟᱥ ᱜᱚᱲ᱾ ᱯᱨᱚᱠᱟᱥ ᱜᱚᱲ᱾ ᱴᱷᱤᱠ ᱜᱮᱭᱟ, ᱡᱩᱫᱤ ᱩᱱᱤ ᱵᱟᱹᱲᱤᱡ ᱟᱠᱟᱫᱟ, ᱚᱱᱟ ᱫᱷᱟᱨᱟᱛᱮ ᱯᱷᱟᱥᱟᱣ ᱫᱮᱭᱟ, ᱢᱮᱱᱠᱷᱟᱱ ᱫᱩᱱᱤᱭᱟᱹ ᱨᱮᱱ ᱦᱚᱲ ᱩᱱᱤᱭᱟᱜ ᱵᱷᱤᱰᱤᱭᱳ ᱠᱚ ᱧᱮᱞ ᱮᱫᱟ, ᱚᱠᱚᱭ ᱢᱟᱹᱞᱤᱯᱟᱲᱟ ᱟᱛᱳ ᱵᱷᱩ ᱢᱟᱯᱷᱤᱭᱟ, ᱚᱠᱟ ᱫᱚ ᱯᱷᱤᱞᱢ ᱨᱮ, ᱚᱱᱟ ᱵᱷᱤᱰᱤᱭᱳ ᱨᱮ ᱞᱟᱜᱟᱣ ᱠᱟᱫᱟ, ᱩᱱᱤ ᱚᱠᱟ ᱫᱚ ᱵᱷᱤᱰᱤᱭᱳᱭ ᱵᱮᱱᱟᱣ ᱠᱟᱫᱟ, ᱚᱱᱟ ᱫᱤᱥᱚᱢ ᱦᱚᱲ ᱠᱚ ᱧᱮᱞ ᱠᱟᱜ ᱜᱮᱭᱟ᱾ ᱟᱵᱚ ᱦᱚᱲ ᱦᱚᱯᱚᱱᱟᱜ ᱡᱟᱭᱜᱟ ᱡᱚᱢᱤ ᱚᱠᱚᱭ ᱠᱚ ᱠᱟᱵᱽᱡᱟᱭᱮᱫ ᱛᱟᱵᱚᱱᱟ, ᱩᱱᱠᱩ ᱜᱮ ᱟᱸᱴ ᱠᱚ ᱟᱹᱭᱠᱟᱹᱣ ᱠᱮᱫᱟ ᱱᱚᱣᱟ ᱫᱚ᱾ ᱡᱟᱦᱟᱸ ᱞᱮᱠᱟ ᱛᱮᱞᱤᱧ ᱠᱩᱞᱟᱹᱣ ᱠᱮᱫ ᱠᱚᱣᱟ, ᱯᱟᱲᱦᱟᱣ ᱦᱚᱪᱚ ᱠᱮᱫ ᱠᱚᱣᱟᱞᱤᱧ᱾ ᱟᱨ ᱱᱤᱛᱚᱜ ᱫᱚ ᱵᱟᱹᱲᱤᱡ ᱟᱨ ᱠᱚ ᱯᱷᱟᱥᱟᱣ ᱠᱮᱫ ᱛᱤᱧᱟᱹ, ᱜᱤᱫᱽᱨᱟᱹ ᱞᱤᱧ ᱯᱟᱲᱦᱟᱣ ᱦᱚᱪᱚ ᱠᱮᱫᱮ ᱛᱮ᱾ ᱯᱷᱟᱥᱟᱣ ᱠᱮᱫᱮᱭᱟᱠᱚ, ᱢᱮᱱᱠᱷᱟᱡ ᱩᱱᱟᱹᱜ ᱢᱟᱨᱟᱝ ᱮ ᱞᱟᱹᱴᱩᱭᱮᱱᱟᱭ, ᱦᱟᱨᱟᱭᱮᱱᱟᱭ, ᱵᱩᱨᱩᱭᱮᱱᱟᱭ, ᱟᱛᱳ ᱠᱩᱞᱦᱤ ᱨᱮᱦᱚᱸ ᱵᱟᱹᱲᱤᱡ ᱵᱟᱭ ᱠᱟᱹᱢᱤ ᱠᱟᱫᱟ, ᱟᱨ ᱚᱱᱠᱟᱱᱟᱜ ᱜᱮ ᱡᱤᱱᱤᱥ ᱜᱮ ᱵᱟᱭ ᱧᱮᱞ ᱠᱟᱫᱟ᱾ ᱟᱨ ᱪᱤᱠᱟᱹᱛᱮ ᱵᱟᱹᱲᱤᱡ ᱫᱚᱭ ᱠᱟᱹᱢᱤ ᱫᱟᱲᱮᱭᱟᱜᱼᱟ? ᱵᱟᱭ ᱠᱟᱹᱢᱤ ᱠᱟᱫᱟ᱾ ᱵᱟᱱᱫᱩᱠᱮ ᱪᱟᱞᱟᱣ ᱠᱟᱫᱟ, ᱯᱷᱟᱭᱨᱤᱝ ᱠᱟᱫᱟᱭ, ᱯᱚᱭᱥᱟ ᱠᱚᱭ ᱠᱚᱭᱮᱫ ᱠᱚᱣᱟ ᱦᱚᱲ᱾ ᱵᱟᱭ ᱠᱚᱭ ᱠᱟᱜ ᱠᱚᱣᱟ, ᱚᱠᱚᱨ ᱮᱱᱛᱮᱫ ᱵᱟᱞᱮ ᱵᱟᱰᱟᱭᱟ ᱟᱞᱮ ᱫᱚ᱾ ᱟᱨ ᱵᱟᱭ ᱠᱟᱹᱢᱤᱭᱟ ᱵᱟᱹᱲᱤᱡ, ᱜᱤᱫᱽᱨᱟᱹ ᱠᱷᱚᱡ ᱵᱟᱭ ᱠᱟᱹᱢᱤ ᱠᱟᱫᱟ, ᱟᱨ ᱞᱟᱹᱴᱩ ᱠᱟᱛᱮ ᱠᱟᱹᱢᱤᱭᱟ? ᱵᱟᱭ ᱠᱟᱹᱢᱤᱭᱟ, ᱵᱟᱹᱲᱤᱡ ᱵᱟᱭ ᱠᱟᱹᱢᱤ ᱠᱟᱫᱟ᱾ ᱛᱚᱵᱮ ᱠᱷᱟᱱ ᱫᱤᱥᱚᱢ ᱯᱮᱲᱟ ᱠᱚ, ᱚᱠᱟ ᱫᱚ ᱱᱚᱣᱟ ᱵᱷᱤᱰᱤᱭᱳ ᱠᱞᱤᱯ ᱵᱚᱱ ᱧᱮᱞ ᱠᱮᱫ, ᱱᱚᱣᱟ ᱨᱮ ᱵᱟᱰᱟᱭᱚᱜ ᱠᱟᱱᱟ ᱵᱟᱝᱢᱟ ᱵᱞᱚᱜᱟᱨ ᱵᱟᱹᱵᱩ ᱴᱩᱰᱩ ᱫᱚ ᱠᱨᱤᱢᱤᱱᱟᱞ ᱨᱮᱭᱟᱜ ᱠᱮᱥ ᱯᱟᱲᱟᱣ ᱠᱟᱣᱫᱮᱭᱟ ᱟᱨ ᱚᱠᱟ ᱫᱚ ᱯᱨᱚᱠᱟᱥᱜᱚᱲ ᱪᱮᱛᱟᱱ ᱨᱮᱭ ᱯᱷᱟᱭᱨᱤᱝ ᱟᱠᱟᱫᱟ ᱟᱨ ᱥᱮ 10 ᱞᱟᱠᱷ ᱴᱟᱠᱟ ᱰᱤᱢᱟᱱᱰ ᱦᱚᱸᱭ ᱫᱚᱦᱚ ᱟᱠᱟᱫ, ᱱᱚᱣᱟ ᱯᱨᱚᱠᱟᱥᱜᱚᱲ ᱚᱱᱟ ᱢᱟᱢᱞᱟ ᱨᱮ ᱩᱱᱤ ᱩᱯᱚᱨ ᱨᱮ ᱠᱮᱥ ᱮ ᱫᱚᱨᱡᱽ ᱟᱠᱟᱫᱟ᱾ ᱟᱨ ᱥᱟᱶᱛᱮ ᱢᱟᱹᱡᱷᱤ ᱦᱟᱲᱟᱢ ᱴᱷᱟᱹᱠᱩᱨ ᱢᱩᱨᱢᱩ, ᱚᱠᱟ ᱫᱚ ᱡᱟᱢᱠᱟᱞᱟᱹᱨᱤ ᱨᱮᱱ ᱠᱟᱱᱟᱭ, ᱩᱱᱤ ᱦᱚᱸ ᱱᱩᱭ ᱵᱟᱹᱵᱩ ᱴᱩᱰᱩ ᱵᱟᱠᱷᱨᱟ ᱛᱮ ᱠᱮᱥ ᱟᱠᱟᱫᱟ᱾ ᱟᱫᱚ ᱱᱚᱣᱟ ᱠᱚ ᱛᱤᱱᱟᱹᱜ ᱥᱟᱹᱨᱤᱭᱟ ᱥᱮ ᱛᱤᱱᱟᱹᱜ ᱠᱷᱟᱹᱞᱤᱭᱟ, ᱱᱚᱣᱟ ᱠᱚ ᱵᱟᱠᱷᱨᱟ ᱛᱮ ᱟᱵᱚ ᱵᱚᱱ ᱜᱟᱞᱢᱟᱨᱟᱣᱟ ᱡᱮ ᱵᱟᱝᱢᱟ ᱟᱹᱰᱤ ᱦᱚᱲ ᱠᱚ ᱢᱮᱢᱮᱱ ᱠᱟᱱᱟ, ᱱᱚᱣᱟ ᱥᱳᱥᱟᱞ ᱢᱤᱰᱤᱭᱟ ᱪᱮᱛᱟᱱ ᱨᱮᱠᱚ ᱢᱮᱱ ᱮᱫᱟ, ᱵᱟᱝᱢᱟ ᱱᱩᱭ ᱚᱠᱟ ᱫᱚ ᱵᱞᱚᱜᱟᱨ ᱵᱟᱹᱵᱩ ᱴᱩᱰᱩ ᱫᱚ ᱟᱹᱰᱤ ᱢᱚᱡᱽ ᱱᱟᱯᱟᱭ ᱱᱟᱯᱟᱭ ᱵᱷᱤᱰᱤᱭᱳ, ᱚᱠᱟ ᱫᱚ ᱟᱵᱚ ᱚᱛ ᱦᱟᱥᱟ ᱠᱚ ᱨᱮᱡ ᱮᱫ ᱵᱚᱱ, ᱱᱚᱣᱟ ᱠᱚ ᱵᱟᱠᱷᱨᱟ ᱛᱮ ᱟᱹᱰᱤ ᱰᱷᱮᱨ ᱵᱷᱤᱰᱤᱭᱳᱭ ᱵᱮᱱᱟᱣ ᱠᱟᱫᱟ᱾ ᱟᱨ ᱱᱚᱣᱟ ᱟᱞᱚᱵᱚᱱ ᱨᱮᱡ ᱦᱚᱪᱚᱜ ᱢᱟ, ᱟᱨ ᱥᱮ ᱱᱚᱣᱟ ᱠᱚ ᱟᱵᱚᱣᱟᱜ ᱚᱠᱟ ᱞᱮᱠᱟᱛᱮ ᱵᱟᱧᱪᱟᱜ, ᱱᱚᱣᱟ ᱵᱟᱠᱷᱨᱟ ᱛᱮ ᱵᱷᱤᱰᱤᱭᱳᱭ ᱵᱮᱱᱟᱣ ᱮᱫᱟ᱾ ᱟᱨ ᱡᱮ ᱟᱵᱚ ᱱᱚᱣᱟ ᱵᱚᱱ ᱵᱩᱡᱷᱟᱹᱣ ᱛᱤᱭᱳᱜ ᱫᱟᱲᱮᱭᱟᱜ ᱱᱚᱝᱠᱟᱱᱟᱜ ᱵᱷᱤᱰᱤᱭᱳᱭ ᱵᱮᱱᱟᱣ ᱮᱫᱟ᱾ ᱱᱚᱝᱠᱟ ᱞᱮᱠᱟᱨᱮ ᱱᱩᱭ ᱚᱠᱟ ᱫᱚ ᱵᱞᱚᱜᱟᱨ ᱵᱟᱹᱵᱩ ᱴᱩᱰᱩ ᱫᱚ ᱱᱩᱭ ᱫᱚᱭ ᱱᱤᱨᱫᱳᱥ ᱜᱮᱭᱟ ᱟᱨ ᱱᱩᱭ ᱫᱚ ᱯᱷᱟᱥᱟᱣ ᱟᱠᱟᱫᱮᱭᱟ᱾ ᱟᱨ ᱥᱟᱶᱛᱮ ᱱᱤᱛ ᱵᱚᱱ ᱟᱸᱡᱚᱢ ᱠᱮᱫ ᱚᱠᱟ ᱫᱚ ᱟᱡ ᱜᱚᱜᱚ ᱟᱨ ᱥᱮ ᱟᱡ ᱵᱟᱵᱟ ᱱᱩᱠᱤᱱ ᱦᱚᱸ ᱱᱚᱣᱟ ᱠᱤᱱ ᱢᱮᱱ ᱠᱮᱫᱟ, ᱵᱟᱝᱢᱟ ᱱᱩᱭ ᱵᱟᱹᱵᱩ ᱴᱩᱰᱩ ᱫᱚ, ᱱᱩᱭ ᱫᱚ, ᱱᱚᱣᱟ ᱫᱚ ᱥᱟᱨᱟᱥᱟᱹᱨᱤ ᱠᱚ ᱯᱷᱟᱥᱟᱣ ᱟᱠᱟᱫᱮᱭᱟ᱾ ᱱᱩᱭ ᱫᱚ ᱱᱚᱝᱠᱟᱱᱟᱜ ᱠᱟᱹᱢᱤ ᱫᱚ ᱚᱦᱚᱜᱮᱭ ᱠᱟᱹᱢᱤ ᱠᱮᱭᱟ ᱟᱨ ᱥᱮ ᱵᱟᱭ ᱠᱟᱹᱢᱤ ᱟᱠᱟᱫᱟ, ᱥᱟᱨᱟᱥᱟᱹᱨ ᱱᱚᱣᱟ ᱫᱚᱠᱚ ᱯᱷᱟᱥᱟᱣ ᱟᱠᱟᱫᱮᱭᱟ᱾ ᱛᱚᱵᱮ ᱠᱷᱟᱱ ᱫᱤᱥᱚᱢ ᱯᱮᱲᱟ ᱠᱚ, ᱟᱵᱚ ᱵᱚᱱ ᱜᱩᱱᱟᱹᱱᱚᱜᱼᱟ ᱥᱮ ᱟᱵᱚ ᱵᱚᱱ ᱩᱭᱦᱟᱹᱨᱚᱜᱼᱟ, ᱟᱵᱚᱣᱟᱜ ᱩᱭᱦᱟᱹᱨ, ᱟᱵᱚᱣᱟᱜ ᱫᱤᱥ ᱦᱩᱫᱤᱥ ᱫᱚ ᱱᱚᱣᱟ ᱜᱮ ᱛᱟᱦᱮᱱᱟ ᱡᱮ ᱚᱠᱟ ᱫᱚ ᱱᱩᱭ ᱵᱞᱚᱜᱟᱨ ᱵᱟᱹᱵᱩ ᱴᱩᱰᱩ, ᱱᱩᱭ ᱡᱮᱢᱚᱱ ᱡᱩᱫᱤ ᱵᱷᱟᱜᱮ ᱰᱟᱦᱟᱨ ᱨᱮ ᱢᱮᱱᱟᱭ ᱠᱷᱟᱱ, ᱡᱮᱢᱚᱱ ᱱᱩᱭ ᱱᱤᱨᱫᱳᱥ ᱠᱟᱱ ᱠᱷᱟᱱ, ᱡᱮᱢᱚᱱ ᱱᱩᱭ ᱱᱚᱣᱟ ᱠᱚ ᱵᱟᱭ ᱜᱟᱹᱞᱛᱤ ᱟᱠᱟᱫ ᱠᱷᱟᱡ, ᱡᱮ ᱱᱩᱭ ᱥᱟᱹᱦᱤ ᱰᱟᱦᱟᱨ ᱨᱮ ᱢᱮᱱᱟᱭ ᱠᱷᱟᱡ, ᱥᱟᱹᱦᱤ ᱰᱟᱦᱟᱨ ᱨᱮᱭ ᱛᱟᱲᱟᱢᱮᱫ ᱠᱷᱟᱡ, ᱟᱨ ᱱᱩᱭ ᱥᱚᱢᱟᱡᱽ ᱞᱟᱹᱜᱤᱫ ᱵᱷᱟᱜᱮᱭᱟᱜ ᱮ ᱠᱟᱹᱢᱤᱭᱮᱫ ᱠᱟᱱ ᱠᱷᱟᱱ, ᱛᱚᱵᱮ ᱠᱷᱟᱱ ᱱᱤᱭᱟᱹᱜᱮ ᱟᱵᱚ ᱟᱥᱟ ᱵᱚᱱ ᱫᱚᱦᱚᱭᱟ, ᱥᱮ ᱡᱚᱛᱚ ᱦᱚᱲ ᱫᱤᱥᱚᱢ ᱯᱮᱲᱟ ᱠᱚ ᱩᱱᱤ ᱛᱷᱩᱢ ᱟᱥᱤᱥ ᱵᱚᱱ ᱮᱢᱟᱣᱟᱭᱟ, ᱡᱮᱢᱚᱱ ᱩᱱᱤ ᱱᱮᱭᱟᱭᱮ ᱧᱟᱢ ᱟᱨ ᱚᱠᱟ ᱥᱚᱢᱟᱡᱽ ᱵᱟᱠᱷᱨᱟ ᱛᱮ ᱟᱭᱟᱜ ᱫᱤᱥ ᱦᱩᱫᱤᱥ ᱵᱷᱟᱜᱮ ᱢᱮᱱᱟᱜ ᱛᱟᱭ, ᱥᱮ ᱵᱷᱟᱜᱮ ᱩᱭᱦᱟᱹᱨ ᱥᱮ ᱱᱟᱯᱟᱭᱮ ᱠᱟᱹᱢᱤ ᱠᱟᱱ, ᱱᱚᱣᱟ ᱠᱟᱹᱢᱤ ᱨᱮ ᱟᱡ ᱟᱨᱦᱚᱸ ᱚᱱᱟᱭ ᱱᱟᱯᱟᱭ ᱚᱠᱚᱡ ᱛᱮᱭ ᱠᱟᱹᱢᱤ, ᱚᱱᱟ ᱞᱟᱹᱜᱤᱫ ᱛᱮ ᱟᱵᱚ ᱥᱟᱱᱟᱢ ᱫᱤᱥᱚᱢ ᱨᱮᱱ ᱦᱚᱲ ᱠᱚ ᱩᱱᱤ ᱫᱮᱞᱟ ᱛᱷᱩᱢ ᱟᱥᱤᱥ ᱵᱚᱱ ᱮᱢᱟᱣᱟᱭᱟ, ᱡᱮᱢᱚᱱ ᱩᱱᱤ ᱚᱱᱟ ᱚᱠᱟ ᱠᱚ ᱯᱷᱟᱥᱟᱣ ᱟᱠᱟᱫᱮ ᱥᱮ ᱚᱠᱟ ᱠᱮᱥ ᱠᱚ ᱞᱟᱹᱜᱩ ᱟᱠᱟᱫ, ᱚᱱᱟ ᱠᱷᱚᱱ ᱡᱮᱢᱚᱱ ᱱᱮᱭᱟᱭᱮ ᱧᱟᱢ ᱟᱨ ᱚᱱᱟ ᱠᱷᱚᱱᱮ ᱵᱟᱧᱪᱟᱣ ᱫᱟᱲᱮᱭᱟᱜ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱠᱟᱹᱴᱤᱡ ᱢᱟᱨᱟᱝ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱟᱨ ᱥᱟᱶᱛᱮ ᱟᱨᱦᱚᱸ ᱱᱚᱝᱠᱟᱱᱟᱜ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱚᱜᱼᱟ᱾ ᱮᱸᱰᱮᱠᱷᱟᱱ ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ᱾ ᱟᱨ ᱥᱟᱶᱛᱮ ᱡᱩᱫᱤ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱚᱵᱮ ᱛᱮᱦᱮᱧ ᱫᱚ ᱤᱱᱟᱹᱜ ᱜᱷᱟᱹᱲᱤᱡ ᱜᱮ, ᱟᱨᱦᱚᱸ ᱱᱚᱝᱠᱟ ᱜᱮ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱚᱜᱼᱟ᱾ ᱢᱟ ᱛᱮᱦᱮᱧ ᱫᱚ ᱥᱟᱱᱟᱢ ᱠᱚ ᱡᱚᱦᱟᱨ᱾